ᱵᱤᱨᱥᱟ ᱢᱩᱱᱰᱟ ᱫᱷᱟᱹᱨᱛᱤ ᱟᱵᱟ, ᱡᱮ ᱠᱚᱦᱤᱛᱤᱞᱮ ᱟᱵᱚᱣᱟᱜ ᱫᱤᱥᱚᱢ ᱟᱵᱚᱣᱟᱜ ᱨᱟᱡᱽ᱾ ᱥᱤᱫᱚ ᱠᱟᱹᱱᱦᱩ ᱥᱟᱱᱛᱟᱞ ᱵᱤᱫᱽᱫᱨᱚᱦᱚ, 1857 ᱨᱮ ᱟᱵᱚ ᱥᱤᱯᱟᱦᱤ ᱵᱤᱫᱽᱫᱨᱚᱦᱚ, 1855 ᱨᱮ ᱥᱟᱱᱛᱟᱞ ᱵᱤᱫᱽᱫᱨᱚᱦᱚ, ᱩᱞᱜᱩᱞᱟᱱ ᱪᱟᱹᱞᱩ ᱟᱠᱟᱱᱟ ᱟᱵᱚᱣᱟᱜ ᱫᱤᱥᱚᱢ ᱟᱵᱚᱣᱟᱜ ᱨᱟᱡᱽ᱾ ᱢᱟᱱᱮ ᱤᱛᱤᱦᱟᱥ ᱟᱹᱫᱤᱵᱟᱹᱥᱤ ᱯᱚᱨᱚᱢᱯᱚᱨᱟ ᱠᱚ ᱵᱷᱩᱞᱤ ᱜᱚᱞᱮ ᱵᱷᱟᱨᱚᱛ ᱵᱚᱨᱥᱚ ᱨᱮ ᱤᱛᱤᱦᱟᱥ ᱵᱷᱩᱞᱤ ᱡᱤᱵᱟ᱾ ᱟᱹᱫᱤᱵᱟᱹᱥᱤ ᱤᱱᱰᱤᱡᱤᱱᱟᱥ ᱯᱤᱯᱚᱞ ᱵᱷᱟᱨᱚᱛ ᱵᱚᱨᱥᱚ ᱨᱮ ᱢᱩᱞ ᱱᱤᱵᱟᱥᱤ, ᱟᱢᱠᱩ ᱥᱚᱢᱚᱭ ᱠᱚ ᱱᱮᱭᱠᱤ ᱡᱤᱵᱟ ᱯᱟᱹᱭ ᱯᱚᱲᱤᱵᱚ᱾ ᱮ ᱫᱮᱥ ᱦଉᱪᱤ ᱟᱢᱚᱨ᱾ ᱵᱟᱦ, ᱪᱮᱫ ᱵᱷᱟᱥᱚᱬ! ᱯᱩᱨᱟᱹ ᱢᱟᱭᱤᱠ ᱯᱚᱥᱟᱜᱚᱜ ᱜᱮ ᱵᱷᱟᱥᱚᱬ᱾ ᱱᱚᱣᱟ ᱫᱤᱥᱚᱢ ᱦᱩᱭᱩᱜ ᱠᱟᱱᱟ ᱟᱹᱫᱤᱵᱟᱹᱥᱤᱭᱟᱜ᱾ ᱟᱹᱫᱤᱵᱟᱹᱥᱤᱭᱟᱜ ᱥᱚᱝᱥᱠᱨᱩᱛᱤᱢ ᱦᱤᱲᱤᱧ ᱞᱮᱠᱷᱟᱱ ᱯᱩᱨᱟᱹ ᱵᱷᱟᱨᱚᱛ ᱨᱮᱱᱟᱝ ᱤᱛᱤᱦᱟᱥ ᱮᱢ ᱦᱤᱲᱤᱧᱟ᱾ ᱱᱚᱝᱠᱟ ᱵᱷᱟᱥᱚᱬ, ᱡᱟᱦᱟᱸ ᱫᱚ ᱢᱟᱭᱤᱠ ᱯᱚᱥᱟᱜᱚᱜ ᱜᱮ ᱵᱷᱟᱥᱚᱬ ᱮ ᱮᱢ ᱠᱟᱱᱟ ᱳᱰᱤᱥᱟ ᱨᱤᱱᱤᱡ ᱨᱟᱡᱚᱥᱣᱚ ᱢᱚᱱᱛᱨᱤ ᱥᱩᱫᱟᱹᱢ ᱢᱟᱹᱨᱰᱤ᱾ ᱥᱩᱫᱟᱹᱢ ᱢᱟᱹᱨᱰᱤ ᱟᱹᱰᱤ ᱯᱷᱮᱢᱚᱥ ᱜᱮᱭᱟᱭ ᱵᱚ ᱵᱟᱲᱟᱭ ᱟᱠᱟᱫᱮᱭᱟ᱾ ᱛᱟᱞᱟ ᱛᱟᱞᱟᱨᱮ ᱟᱹᱰᱤ ᱵᱷᱟᱭᱨᱟᱞᱚᱜ ᱠᱟᱱᱟᱭ ᱥᱟᱱᱛᱟᱲ ᱠᱚ ᱵᱷᱤᱛᱤᱨ ᱨᱮ, ᱟᱹᱫᱤᱵᱟᱹᱥᱤ ᱠᱚ ᱵᱷᱤᱛᱤᱨ ᱨᱮ᱾ ᱱᱚᱣᱟ ᱡᱟᱦᱟᱸ ᱵᱷᱟᱥᱚᱬ ᱰᱤᱰᱤ ᱠᱚᱞᱮᱡᱽ, ᱠᱮᱣᱡᱷᱚᱨ ᱨᱮᱱᱟᱝ ᱰᱤᱰᱤ ᱠᱚᱞᱮᱡᱽ ᱨᱮ ᱪᱟᱞᱟᱣᱮᱱ 29 ᱛᱟᱹᱨᱤᱠᱷ ᱦᱤᱞᱳᱜ ᱮ ᱮᱢ ᱞᱮᱜᱼᱟ, ᱡᱟᱦᱟᱸ ᱨᱮᱫᱚ ᱤᱛᱤᱦᱟᱥ ᱮ ᱩᱭᱦᱟᱹᱨ ᱟᱠᱚ ᱠᱟᱱᱟ ᱥᱴᱩᱰᱮᱱᱴ ᱠᱚ, ᱤᱛᱤᱦᱟᱥ ᱨᱮᱱᱟᱝ ᱯᱟᱲᱦᱟᱣ ᱮ ᱯᱟᱲᱦᱟᱣ ᱦᱚᱴᱚ ᱠᱟᱫ ᱠᱚᱣᱟ᱾ ᱢᱮᱱᱠᱷᱟᱱ ᱥᱩᱫᱟᱹᱢ ᱢᱟᱹᱨᱰᱤ ᱠᱷᱩᱫ ᱟᱡᱟᱜ ᱤᱛᱤᱦᱟᱥ ᱵᱟᱭ ᱵᱟᱲᱟᱭ ᱟᱠᱟᱫᱼᱟ᱾ ᱟᱡᱟᱜ ᱤᱛᱤᱦᱟᱥ ᱚᱠᱟᱨᱮ ᱨᱟᱡᱽᱱᱤᱛᱤᱠ ᱠᱮᱨᱤᱭᱚᱨ ᱮ ᱮᱦᱚᱵ ᱠᱮᱜᱼᱟ ᱟᱨ ᱚᱠᱟᱨᱮ ᱱᱤᱛᱚᱝ ᱮ ᱥᱮᱴᱮᱨᱮᱱᱟ, ᱱᱚᱣᱟ ᱟᱡᱟᱜ ᱤᱛᱤᱦᱟᱥ ᱡᱩᱫᱤ ᱯᱮ ᱧᱮᱞᱟ, ᱢᱮᱱᱠᱷᱟᱱ ᱫᱚᱞᱟᱞᱤ ᱨᱮᱱᱟᱝ ᱤᱛᱤᱦᱟᱥ, ᱜᱟᱹᱫᱤ ᱞᱟᱞᱚᱪ ᱨᱮᱱᱟᱝ ᱤᱛᱤᱦᱟᱥ ᱢᱮᱱᱟᱜ ᱟᱠᱟᱫᱼᱟ᱾ ᱟᱨ ᱩᱱᱤ ᱥᱩᱫᱟᱹᱢ ᱢᱟᱹᱨᱰᱤ ᱱᱚᱰᱮ ᱰᱤᱰᱤ ᱠᱚᱞᱮᱡᱽ ᱨᱮ ᱦᱮᱡ ᱠᱟᱛᱮᱫ ᱤᱛᱤᱦᱟᱥ ᱨᱮᱱᱟᱝ ᱠᱟᱛᱷᱟᱭ ᱞᱟᱹᱭ ᱟᱠᱚ ᱠᱟᱱᱟ, ᱤᱛᱤᱦᱟᱥ ᱮ ᱩᱭᱦᱟᱹᱨ ᱟᱠᱚ ᱠᱟᱱᱟ ᱰᱤᱰᱤ ᱠᱚᱞᱮᱡᱽ ᱥᱴᱩᱰᱮᱱᱴ ᱠᱚ᱾ 29 ᱛᱟᱹᱨᱤᱠᱷ ᱦᱤᱞᱳᱜ ᱡᱟᱦᱟᱸ ᱫᱚ ᱠᱮᱣᱡᱷᱚᱨ ᱰᱤᱰᱤ ᱠᱚᱞᱮᱡᱽ ᱨᱮ ᱯᱨᱳᱜᱨᱟᱢ ᱦᱩᱭ ᱞᱮᱱᱟ, ᱡᱟᱦᱟᱸ ᱨᱮᱫᱚ ᱢᱚᱦᱟᱢᱚᱦᱤᱢ ᱨᱟᱥᱴᱨᱚᱯᱚᱛᱤ ᱦᱮᱡ ᱞᱮᱱᱟᱭ᱾ ᱨᱟᱥᱴᱨᱚᱯᱚᱛᱤ ᱦᱮᱡ ᱞᱮᱱᱟᱭ, ᱥᱟᱶᱛᱮ ᱱᱚᱰᱮᱱᱤᱡ ᱨᱟᱡᱽᱡᱚᱯᱟᱲ ᱮ ᱛᱟᱦᱮᱸ ᱠᱟᱱᱟ, ᱥᱟᱶᱛᱮ ᱢᱚᱱᱛᱨᱤ ᱥᱩᱫᱟᱹᱢ ᱢᱟᱹᱨᱰᱤ ᱦᱚᱸᱭ ᱛᱟᱦᱮᱸ ᱠᱟᱱᱟ᱾ ᱢᱚᱱᱛᱨᱤ ᱥᱩᱫᱟᱹᱢ ᱢᱟᱹᱨᱰᱤᱭᱟᱜ ᱵᱷᱟᱥᱚᱬ ᱜᱮ ᱛᱮᱦᱮᱧ ᱵᱚ ᱟᱱᱟᱞᱤᱥᱤᱥᱟ᱾ ᱫᱚ ᱱᱩᱭ ᱚᱠᱟ ᱞᱮᱠᱟ ᱢᱟᱹᱭᱤᱠ ᱯᱚᱥᱟᱜᱚᱜ ᱦᱟᱣᱟ ᱨᱮᱱᱟᱝ ᱵᱷᱟᱥᱚᱬ ᱮ ᱵᱷᱟᱥᱚᱬ ᱜᱤᱰᱤᱭᱮᱜᱼᱟ ᱟᱨ ᱟᱡ ᱪᱮᱫ ᱮ ᱠᱟᱹᱢᱤ ᱠᱟᱱᱟ, ᱱᱚᱣᱟ ᱵᱚ ᱟᱱᱟᱞᱤᱥᱤᱥᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ନାଚିବା, ଗାଇବା, ପୂଜା, ସାମାଜିକ ଚଳଣି, ଯୋଉ ପ୍ରଦର୍ଶନୀ ପରିବେଷଣ ଆପଣମାନେ କରିଛନ୍ତି, ଭାରତବର୍ଷର ପୁରାତନ ଇତିହାସ ହେଉଛି ଆଦିବାସୀ ଇତିହାସ, ଆଦିବାସୀ ସଂସ୍କୃତି, ଆଦିବାସୀ ପରମ୍ପରା। ଆଦିବାସୀ ଇତିହାସ, ଆଦିବାସୀ ପରମ୍ପରାକୁ ଭୁଲିଗଲେ ଭାରତବର୍ଷର ଇତିହାସ ଭୁଲିଯିବା। ᱟᱹᱫᱤᱵᱟᱹᱥᱤ, ᱤᱱᱰᱤᱡᱤᱱᱟᱥ ᱯᱤᱯᱚᱞᱥ, ᱵᱷᱟᱨᱚᱛ ᱵᱚᱨᱥᱚ ᱨᱮ ᱢᱩᱞ ᱱᱤᱵᱟᱥᱤ᱾ ᱥᱩᱫᱟᱹᱢ ᱢᱟᱨᱰᱤ ᱱᱚᱣᱟ ᱡᱟᱦᱟᱸ ᱵᱷᱟᱥᱚᱱ ᱛᱟᱭ ᱯᱮ ᱟᱸᱡᱚᱢ ᱠᱮᱜᱼᱟ, ᱟᱹᱫᱤᱵᱟᱹᱥᱤᱭᱟᱜ ᱤᱛᱤᱦᱟᱥ ᱡᱩᱫᱤᱢ ᱦᱤᱲᱤᱧᱟ, ᱪᱮ ᱯᱚᱨᱚᱢᱯᱚᱨᱟ ᱡᱩᱫᱤᱢ ᱦᱤᱲᱤᱧᱟ, ᱢᱮᱱᱠᱷᱟᱱ ᱵᱷᱟᱨᱚᱛ ᱵᱚᱨᱥᱚ ᱨᱮᱱᱟᱜ ᱤᱛᱤᱦᱟᱥ ᱮᱢ ᱦᱤᱲᱤᱧᱟ᱾ ᱱᱚᱣᱟ ᱟᱡ ᱩᱰᱤᱭᱟᱹ ᱛᱮ ᱡᱟᱦᱟᱸᱭ ᱞᱟᱹᱭ ᱠᱮᱜᱼᱟ, ᱟᱯᱮ ᱯᱮ ᱟᱸᱡᱚᱢ ᱠᱮᱜᱼᱟ᱾ ᱢᱮᱱᱠᱷᱟᱱ ᱥᱩᱫᱟᱹᱢ ᱢᱟᱨᱰᱤ ᱵᱟᱲᱟᱭᱮᱫ ᱜᱮᱭᱟᱭ ᱫᱚ ᱟᱹᱫᱤᱵᱟᱹᱥᱤᱭᱟᱜ ᱥᱚᱝᱥᱠᱨᱤᱛᱤ ᱡᱩᱫᱤᱢ ᱦᱤᱲᱤᱧ ᱠᱮᱜᱼᱟ, ᱵᱷᱟᱨᱚᱛ ᱵᱚᱨᱥᱚ ᱨᱮᱱᱟᱜ ᱤᱛᱤᱦᱟᱥ ᱮᱢ ᱦᱤᱲᱤᱧᱟ᱾ ᱢᱮᱱᱠᱷᱟᱱ ᱟᱹᱫᱤᱵᱟᱹᱥᱤᱭᱟᱜ ᱥᱚᱝᱥᱠᱨᱤᱛᱤ ᱠᱷᱚᱛᱚᱢ ᱞᱟᱹᱜᱤᱫ ᱱᱚᱰᱮ ᱠᱷᱩᱫ ᱥᱚᱨᱠᱟᱨ ᱱᱚᱰᱮ ᱠᱟᱹᱢᱤ ᱠᱟᱱᱟ᱾ ᱥᱩᱫᱟᱹᱢ ᱢᱟᱨᱰᱤ ᱱᱚᱣᱟ ᱥᱚᱝᱥᱠᱨᱤᱛᱤ ᱪᱮᱛᱟᱱ ᱨᱮ ᱪᱮᱫ ᱠᱟᱨᱡᱚᱠᱨᱚᱢᱚᱭ ᱤᱫᱤᱭᱮᱜᱼᱟ? ᱥᱚᱝᱥᱠᱨᱤᱛᱤ ᱤᱫᱤ ᱠᱟᱛᱮᱫ ᱩᱱᱟᱹᱜ ᱛᱟᱭ ᱱᱚᱰᱮ ᱩᱭᱦᱟᱹᱨ ᱦᱮᱡ ᱮᱱᱟ, ᱥᱚᱝᱥᱠᱨᱤᱛᱤ ᱤᱫᱤ ᱠᱟᱛᱮᱫ ᱩᱱᱟᱹᱝ ᱛᱟᱭ ᱪᱤᱱᱛᱟ ᱵᱚᱞᱚᱭᱮᱱᱟ᱾ ᱢᱮᱱᱠᱷᱟᱱ ᱥᱚᱝᱥᱠᱨᱤᱛᱤ ᱤᱫᱤ ᱠᱟᱛᱮᱫ ᱥᱩᱫᱟᱹᱢ ᱢᱟᱨᱰᱤ ᱪᱮᱫ ᱮ ᱪᱤᱠᱟᱹᱭᱮᱜᱼᱟ? ᱢᱚᱱᱛᱨᱤ ᱢᱮᱱᱟᱜ ᱟᱠᱟᱫᱮᱭᱟ᱾ ᱡᱟᱦᱟᱸ ᱟᱹᱫᱤᱵᱟᱹᱥᱤᱭᱟᱜ ᱥᱚᱝᱥᱠᱨᱤᱛᱤ ᱛᱷᱟᱱ ᱠᱚ ᱢᱮᱱᱟᱜᱼᱟ, ᱵᱚᱸᱜᱟ ᱛᱷᱟᱱ ᱠᱚ ᱢᱮᱱᱟᱜᱼᱟ, ᱟᱡ ᱨᱟᱡᱚᱥᱣᱚ ᱢᱚᱱᱛᱨᱤ ᱢᱮᱱᱟᱜ ᱟᱠᱟᱫᱮᱭᱟ᱾ ᱢᱮᱱᱠᱷᱟᱱ ᱱᱚᱣᱟ ᱨᱮᱱᱟᱝ ᱯᱟᱴᱟ ᱵᱟᱭ ᱮᱢᱟ ᱠᱚ ᱠᱟᱱᱟ ᱪᱮᱫᱟᱜ? ᱯᱟᱴᱟ ᱮᱢᱚᱜ ᱨᱮ ᱩᱱᱟᱹᱜ ᱠᱚᱧᱡᱩᱥ ᱮ ᱩᱫᱩᱜᱚᱜ ᱠᱟᱱᱟ ᱪᱮᱫᱟᱜ ᱥᱩᱫᱟᱹᱢ ᱢᱟᱨᱰᱤ? ᱥᱚᱝᱥᱠᱨᱤᱛᱤ ᱩᱭᱦᱟᱹᱨ ᱠᱮᱜᱼᱟᱭ ᱟᱨᱮ ᱢᱮᱱᱮᱜᱼᱟ ᱫᱚ ᱥᱚᱝᱥᱠᱨᱤᱛᱤᱢ ᱦᱤᱲᱤᱧ ᱞᱮᱠᱷᱟᱱ ᱵᱷᱟᱨᱚᱛ ᱵᱚᱨᱥᱚ ᱨᱮᱱᱟᱝ ᱤᱛᱤᱦᱟᱥ ᱮᱢ ᱦᱤᱲᱤᱧᱟ᱾ ᱥᱩᱫᱟᱹᱢ ᱢᱟᱨᱰᱤ ᱥᱚᱝᱥᱠᱨᱤᱛᱤ ᱢᱮᱱᱟᱜᱼᱟ ᱟᱡ ᱵᱷᱤᱛᱤᱨ ᱨᱮ? ᱪᱮᱫ ᱥᱩᱫᱟᱹᱢ ᱢᱟᱨᱰᱤ ᱵᱷᱤᱛᱤᱨ ᱨᱮ ᱥᱚᱝᱥᱠᱨᱤᱛᱤ ᱢᱮᱱᱟᱜ ᱟᱠᱟᱫ? ᱪᱮ ᱥᱩᱫᱟᱹᱢ ᱢᱟᱨᱰᱤ ᱟᱹᱫᱤᱵᱟᱹᱥᱤ ᱠᱟᱱᱟᱭ ᱢᱮᱱᱛᱮ ᱢᱤᱫ ᱦᱚᱲ ᱠᱚ ᱢᱮᱱ ᱫᱟᱲᱮᱭᱟᱜᱼᱟ? ᱪᱮ ᱥᱩᱫᱟᱹᱢ ᱢᱟᱨᱰᱤ ᱡᱟᱦᱟᱸ ᱛᱤᱱᱟᱹᱜ ᱜᱮ ᱱᱤᱛᱚᱝ ᱦᱟᱭ ᱞᱮᱵᱮᱞ ᱥᱴᱮᱴᱟᱥ ᱮ ᱢᱮᱱᱴᱮᱱᱮᱜᱼᱟ, ᱟᱡ ᱨᱤᱡᱟᱨᱵᱷᱮᱥᱚᱱ ᱧᱟᱢ ᱞᱟᱹᱜᱤᱫ ᱦᱚᱠᱫᱟᱨ ᱠᱟᱱᱟᱭ ᱵᱚ ᱢᱮᱱ ᱫᱟᱲᱮᱭᱟᱜᱼᱟ? ᱚᱠᱟᱨᱮ ᱢᱤᱫ ᱫᱤᱱ ᱜᱟᱱ ᱛᱚ ᱥᱩᱫᱟᱹᱢ ᱢᱟᱨᱰᱤ ᱟᱵᱚᱣᱟᱜ ᱥᱚᱝᱥᱠᱨᱤᱛᱤ ᱞᱮᱠᱟᱛᱮ ᱢᱟ ᱵᱟᱭ ᱧᱮᱞ ᱧᱟᱢᱚᱜ ᱠᱟᱱᱟ, ᱪᱮ ᱟᱵᱚᱣᱟᱜ ᱥᱚᱝᱥᱠᱨᱤᱛᱤ ᱯᱚᱨᱚᱢᱯᱚᱨᱟ ᱞᱮᱠᱟᱛᱮ ᱥᱩᱫᱟᱹᱢ ᱢᱟᱨᱰᱤ ᱵᱟᱭ ᱧᱮᱞ ᱧᱟᱢᱚᱜ ᱠᱟᱱᱟ᱾ ᱩᱞᱴᱟᱹ ᱥᱩᱫᱟᱹᱢ ᱢᱟᱨᱰᱤ ᱯᱩᱨᱟᱹ ᱫᱤᱥᱚᱢ ᱠᱷᱚᱱ ᱠᱚ ᱵᱟᱨᱚᱱ ᱜᱤᱰᱤ ᱟᱠᱟᱫᱮᱭᱟ᱾ ᱟᱨ ᱩᱱᱤ ᱥᱚᱝᱥᱠᱨᱤᱛᱤ ᱡᱩᱫᱤᱢ ᱦᱤᱲᱤᱧᱟ, ᱵᱷᱟᱨᱚᱛ ᱵᱚᱨᱥᱚ ᱨᱮᱱᱟᱝ ᱤᱛᱤᱦᱟᱥ ᱮᱢ ᱦᱤᱲᱤᱧᱟᱭ ᱵᱷᱟᱥᱚᱱ ᱡᱚᱝ ᱠᱟᱱᱟ, ᱢᱟᱭᱤᱠ ᱯᱚᱥᱟᱜᱚᱜ ᱪᱮ ᱵᱚᱠᱥ ᱯᱚᱥᱟᱜᱚᱜ ᱜᱮ ᱵᱷᱟᱥᱚᱱ ᱡᱚᱝ ᱠᱟᱱᱟ᱾ ᱵᱚᱨᱥᱚᱨ ᱤᱛᱤᱦᱟᱥ ᱵᱷᱩᱞᱤ ᱡᱤᱵᱟ᱾ ᱟᱹᱫᱤᱵᱟᱹᱥᱤ, ᱤᱱᱰᱤᱡᱤᱱᱟᱥ ᱯᱤᱯᱚᱞᱥ, ᱵᱷᱟᱨᱚᱛ ᱵᱚᱨᱥᱚᱨ ᱢᱩᱞ ᱱᱤᱵᱟᱥᱤ, ᱛᱚ ᱟᱢᱮ ᱥᱚᱢᱚᱥᱛᱚᱝᱠᱩ ᱱᱮᱭᱠᱤ ᱟᱢᱠᱩ ᱡᱤᱵᱟ ᱯᱟᱹᱧ᱾ ᱵᱟᱦ, ᱪᱮᱫ ᱠᱟᱛᱷᱟᱭ ᱞᱟᱹᱭ ᱠᱮᱜᱼᱟ! ᱟᱹᱫᱤᱵᱟᱹᱥᱤ, ᱤᱱᱰᱤᱡᱤᱱᱟᱥ ᱯᱤᱯᱚᱞ, ᱵᱷᱟᱨᱚᱛ ᱵᱚᱨᱥᱚ ᱨᱤᱱᱤᱡ ᱢᱩᱲᱚ ᱵᱟᱥᱤᱱᱫᱟ ᱠᱟᱱᱟ ᱠᱚ, ᱡᱟᱦᱟᱸ ᱩᱲᱤᱭᱟᱹ ᱛᱮ ᱞᱟᱹᱭ ᱠᱮᱜᱼᱟᱭ ᱯᱮ ᱟᱸᱡᱚᱢ ᱠᱮᱜᱼᱟ᱾ ᱢᱩᱲᱚ ᱵᱟᱥᱤᱱᱫᱟ ᱠᱟᱱᱟ ᱠᱚ ᱱᱩᱠᱩ᱾ ᱪᱮᱫ ᱠᱟᱛᱷᱟ, ᱵᱟᱦ, ᱯᱩᱨᱟᱹ ᱥᱟᱵᱟᱥ ᱧᱟᱢ ᱫᱚᱨᱠᱟᱨ ᱠᱟᱱᱟ᱾ ᱢᱩᱲᱚ ᱵᱟᱥᱤᱱᱫᱟ, ᱵᱟᱯᱟ᱾ ᱥᱩᱫᱟᱹᱢ ᱢᱟᱨᱰᱤᱭᱟᱜ ᱢᱚᱪᱟ ᱠᱷᱚᱱ ᱱᱚᱣᱟ ᱠᱟᱛᱷᱟ ᱫᱚ, ᱟᱹᱫᱤᱵᱟᱹᱥᱤ ᱢᱩᱲᱚ ᱵᱟᱥᱤᱱᱫᱟ ᱠᱟᱱᱟ ᱠᱚ᱾ ᱢᱮᱱᱠᱷᱟᱱ ᱱᱩᱠᱩ ᱢᱩᱲᱚ ᱵᱟᱥᱤᱱᱫᱟ ᱞᱟᱹᱜᱤᱫ ᱥᱩᱫᱟᱹᱢ ᱢᱟᱨᱰᱤ ᱪᱮᱫ ᱮ ᱪᱤᱠᱟᱹᱭᱮᱜᱼᱟ? ᱱᱩᱠᱩᱣᱟᱜ ᱵᱷᱳᱴ ᱤᱭᱩᱡᱽ ᱠᱟᱛᱮᱫ ᱟᱡ ᱮ ᱢᱟᱞᱟᱢᱟᱞᱚᱜ ᱠᱟᱱᱟ᱾ ᱱᱩᱠᱩ ᱢᱩᱲᱚ ᱵᱟᱥᱤᱱᱫᱟ ᱛᱮᱦᱮᱧ ᱡᱚᱢ ᱵᱟᱝ ᱠᱚ ᱧᱟᱢᱮᱜᱼᱟ᱾ ᱱᱩᱠᱩ ᱢᱩᱲᱚ ᱵᱟᱥᱤᱱᱫᱟ ᱛᱮᱦᱮᱧ ᱛᱤᱨᱯᱟᱹᱞ ᱚᱲᱟᱜ ᱨᱮᱠᱚ ᱛᱟᱦᱮᱱ ᱠᱟᱱᱟ᱾ ᱱᱚᱣᱟ ᱞᱟᱹᱜᱤᱫ ᱥᱩᱫᱟᱹᱢ ᱢᱟᱹᱨᱰᱤᱭᱟᱜ ᱪᱤᱱᱛᱟ ᱢᱮᱱᱟᱜᱼᱟ᱾ ᱟᱨ ᱱᱩᱠᱩ ᱢᱩᱲᱚ ᱵᱟᱥᱤᱱᱫᱟ ᱛᱮᱦᱮᱧ ᱡᱟᱦᱟᱸ ᱫᱚ ᱠᱟᱹᱯᱤ ᱵᱩᱨᱩ ᱤᱪᱟᱹᱜ ᱜᱷᱩᱴᱩ ᱟᱹᱛᱩ ᱨᱤᱱ ᱢᱩᱲᱚ ᱵᱟᱥᱤᱱᱫᱟ ᱦᱟᱜ ᱚᱛ ᱦᱟᱥᱟ ᱪᱟᱞᱟᱜ ᱠᱟᱱᱟ, ᱱᱚᱣᱟ ᱨᱮ ᱥᱩᱫᱟᱹᱢ ᱢᱟᱹᱨᱰᱤ ᱩᱱᱟᱹᱜ ᱦᱟᱹᱯᱤ ᱪᱮᱫᱟᱜ ᱢᱮᱱᱟᱜ ᱟᱠᱟᱫᱮᱭᱟ? ᱩᱱᱟᱹᱜ ᱜᱟᱱ ᱰᱮᱢ ᱨᱮ ᱩᱱᱟᱹᱜ ᱜᱟᱱ ᱟᱹᱫᱤᱵᱟᱹᱥᱤ ᱦᱚᱲᱟᱜ, ᱢᱩᱲ ᱵᱟᱥᱤᱱᱫᱟ ᱦᱚᱲᱟᱜ ᱦᱟᱥᱟ ᱥᱮᱱ ᱮᱱᱟ, ᱠᱟᱸᱜᱟᱲ ᱮᱱᱟ ᱠᱚ, ᱡᱩᱜᱤ ᱡᱷᱩᱯᱲᱤ ᱨᱮᱠᱚ ᱛᱟᱦᱮᱸᱭᱮᱱᱟ, ᱠᱷᱚᱛᱤ ᱯᱩᱨᱚᱱ ᱵᱟᱝ ᱠᱚ ᱧᱟᱢ ᱟᱠᱟᱫ᱾ ᱱᱩᱠᱩ ᱢᱩᱲᱚ ᱵᱟᱥᱤᱱᱫᱟ ᱦᱟᱜ ᱠᱟᱛᱷᱟ ᱚᱠᱚᱭ ᱵᱩᱡᱷᱟᱹᱣᱟᱭ? ପଡ଼ିବ। ଏ ହେଉଛି ଆମର ସଂସ୍କୃତି, ହେଉଛି ବ୍ୟବସ୍ଥା। ସେଇଥିପାଇଁ ଓଡ଼ିଶାର ମାନ୍ୟବର ମୁଖ୍ୟମନ୍ତ୍ରୀ ଆଦିବାସୀଙ୍କ ଭାଷା, ସଂସ୍କୃତି, ପରମ୍ପରାକୁ ଉଜ୍ଜୀବିତ କରିବା ପାଇଁ ଏସଡିସି ତିଆରି କଲେ। ଆଦିବାସୀ ପୂଜା ସ୍ଥଳକୁ ସୁରକ୍ଷିତ ଭାବେ ରଖିବା, ଆଦିବାସୀ ନାଚ ଗୀତ ପରମ୍ପରାକୁ ସୁରକ୍ଷିତ ରଖିବା। ᱥᱚᱝᱥᱠᱨᱩᱛᱤ ᱯᱟᱨᱚᱢᱯᱚᱨᱤᱠ ᱳᱭᱛᱤᱦᱚ ᱵᱟᱧᱪᱟᱣ ᱞᱟᱹᱜᱤᱫ ᱮᱥᱰᱤᱥᱤ ᱵᱮᱱᱟᱣ ᱠᱮᱜᱼᱟᱭ᱾ ᱥᱩᱫᱟᱹᱢ ᱢᱟᱹᱨᱰᱤ ᱱᱚᱰᱮ ᱚᱱᱟ ᱰᱷᱤᱸᱰᱚᱨᱟᱭ ᱫᱟᱞᱮᱜᱼᱟ ᱠᱮᱣᱡᱷᱚᱨ ᱨᱮ ᱦᱮᱡ ᱠᱟᱛᱮ᱾ ᱰᱤᱰᱤ ᱠᱚᱞᱮᱡᱽ ᱜᱤᱫᱟᱹᱨ ᱥᱟᱢᱟᱝ ᱨᱮ ᱰᱷᱤᱸᱰᱚᱨᱟᱭ ᱫᱟᱞᱮᱜᱼᱟ, ᱢᱟᱨᱟᱝ ᱢᱟᱨᱟᱝ ᱮ ᱵᱷᱟᱥᱚᱬᱮᱜᱼᱟ᱾ ᱥᱴᱩᱰᱮᱱᱴ ᱠᱟᱱᱟ ᱠᱚ ᱛᱚ, ᱩᱱᱟᱹᱜ ᱵᱟᱝ ᱠᱚ ᱵᱟᱲᱟᱭ ᱟᱠᱟᱫᱼᱟ᱾ ᱚᱸᱰᱮ ᱵᱷᱟᱥᱚᱬ ᱡᱚᱝ ᱠᱟᱱᱟᱭ ᱫᱚ ᱮᱥᱰᱤᱥᱤ ᱵᱮᱱᱟᱣ ᱟᱠᱟᱫ ᱯᱚᱨᱚᱢᱯᱚᱨᱟ ᱵᱟᱧᱪᱟᱣ ᱞᱟᱹᱜᱤᱫ᱾ ᱢᱮᱱᱠᱷᱟᱱ ᱮᱥᱰᱤᱥᱤ 3 ᱠᱳᱴᱤ ᱜᱟᱱ ᱠᱷᱚᱱ ᱵᱤᱥᱛᱤ ᱮᱠᱷᱮᱱ ᱨᱟᱭᱨᱚᱝᱯᱩᱨ ᱥᱩᱢᱩᱝ ᱨᱮ ᱠᱷᱟᱨᱪᱟ ᱜᱤᱰᱤ ᱠᱟᱫᱟ, ᱫᱟᱜ ᱞᱮᱠᱟᱭ ᱵᱚᱦᱮᱞ ᱜᱤᱰᱤ ᱠᱟᱫᱟ᱾ ᱚᱱᱟ ᱮᱥᱰᱤᱥᱤ ᱡᱟᱦᱟᱸ ᱟᱹᱫᱤᱵᱟᱹᱥᱤ ᱯᱚᱨᱚᱢᱯᱚᱨᱟ ᱵᱟᱧᱪᱟᱣ ᱞᱟᱹᱜᱤᱫ, ᱟᱭᱟᱜ ᱩᱱᱱᱚᱛᱤ ᱞᱟᱹᱜᱤᱫ, ᱵᱷᱟᱥᱟ ᱥᱚᱝᱥᱠᱨᱩᱛᱤ ᱩᱱᱱᱚᱛᱤ ᱞᱟᱹᱜᱤᱫ ᱡᱟᱦᱟᱸ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱵᱚᱞᱤᱣᱩᱰ ᱥᱴᱟᱨ ᱮ ᱮᱢᱟ ᱠᱚ ᱠᱟᱱᱟ, ᱩᱲᱤᱭᱟᱹ ᱥᱤᱝᱜᱚᱨ ᱮ ᱮᱢᱟ ᱠᱚ ᱠᱟᱱᱟ᱾ ᱱᱩᱭ ᱥᱤᱝᱜᱚᱨ ᱪᱮᱫ ᱮ ᱵᱟᱧᱪᱟᱣ ᱠᱮᱜᱼᱟ? ᱩᱱᱤ ᱢᱤᱫᱴᱟᱝ ᱩᱲᱤᱭᱟᱹ ᱥᱤᱝᱜᱚᱨ ᱦᱮᱡ ᱠᱟᱛᱮ ᱱᱚᱰᱮ ᱡᱚᱜᱚᱱᱱᱟᱛᱷ ᱥᱮᱨᱮᱧ ᱮ ᱥᱮᱨᱮᱧᱮᱫ ᱛᱟᱦᱮᱸᱫ ᱫᱚ, ᱩᱱᱤ ᱪᱮᱫ ᱮ ᱵᱟᱧᱪᱟᱣ ᱠᱮᱜᱼᱟ ᱥᱚᱝᱥᱠᱨᱩᱛᱤ? ᱪᱮ ᱜᱳᱵᱤᱱᱫᱟ ᱦᱮᱡ ᱠᱟᱛᱮ ᱚᱠᱟ ᱥᱚᱝᱥᱠᱨᱩᱛᱤ ᱛᱟᱢᱮ ᱵᱟᱧᱪᱟᱣ ᱦᱚᱴᱚ ᱠᱟᱫᱟ? ᱱᱚᱰᱮ ᱡᱚ ᱮᱥᱰᱤᱥᱤ ᱨᱮᱱᱟᱝ ᱴᱟᱠᱟ ᱯᱷᱩᱴᱵᱚᱞ ᱠᱷᱮᱞ ᱨᱮᱯᱮ ᱞᱟᱜᱟᱣ ᱠᱮᱜᱼᱟ ᱞᱟᱠᱷ ᱞᱟᱠᱷ ᱴᱟᱠᱟ᱾ ᱱᱚᱣᱟ ᱯᱷᱩᱴᱵᱚᱞ ᱠᱷᱮᱞ ᱠᱟᱛᱮ ᱚᱠᱚᱭᱟᱜ ᱥᱚᱝᱥᱠᱨᱩᱛᱤ ᱵᱟᱧᱪᱟᱣ ᱮᱱᱟ, ᱱᱚᱣᱟ ᱨᱮᱱᱟᱝ ᱡᱚᱵᱟᱵ ᱯᱷᱮᱥᱵᱩᱠ ᱢᱟᱫᱽᱫᱷᱚᱢ ᱛᱮ ᱥᱩᱫᱟᱹᱢ ᱢᱟᱹᱨᱰᱤ ᱮᱢ ᱫᱟᱲᱮᱭᱟᱜᱼᱟᱭ᱾ ᱱᱚᱰᱮ ᱡᱚ ᱟᱹᱫᱤᱵᱟᱹᱥᱤᱭᱟᱜ ᱴᱟᱠᱟ, ᱞᱟᱠᱷ ᱞᱟᱠᱷ ᱴᱟᱠᱟ ᱵᱚᱞᱤᱣᱩᱰ ᱥᱴᱟᱨ ᱠᱚᱠᱚ ᱤᱫᱤ ᱠᱮᱜᱼᱟ, ᱦᱚᱞᱤᱣᱩᱰ ᱥᱴᱟᱨ ᱠᱚᱠᱚ ᱤᱫᱤ ᱠᱮᱜᱼᱟ, ᱢᱮᱱᱠᱷᱟᱱ ᱱᱚᱣᱟ ᱴᱟᱠᱟ ᱠᱷᱟᱨᱪᱟᱭᱮᱱᱟ, ᱱᱚᱣᱟ ᱡᱚ ᱟᱹᱫᱤ ᱯᱷᱮᱥᱴᱚ ᱯᱮ ᱠᱚᱨᱟᱣ ᱠᱮᱜᱼᱟ, ᱱᱚᱣᱟ ᱟᱹᱫᱤ ᱯᱷᱮᱥᱴᱚ ᱠᱚᱨᱟᱣ ᱠᱟᱛᱮ ᱚᱠᱚᱭ ᱡᱟᱹᱛᱤᱭᱟᱜ ᱥᱚᱝᱥᱠᱨᱩᱛᱤ ᱩᱱᱱᱚᱛᱤᱭᱮᱱᱟ, ᱩᱨᱡᱤᱛ ᱮᱱᱟ, ᱥᱩᱫᱟᱹᱢ ᱢᱟᱹᱨᱰᱤ ᱤᱱᱥᱴᱟᱜᱨᱟᱢ ᱨᱮᱦᱚᱸᱭ ᱞᱟᱹᱭ ᱫᱟᱲᱮᱭᱟᱜ ᱜᱮᱭᱟ᱾ ᱱᱚᱰᱮ ᱰᱤᱰᱤ ᱠᱚᱞᱮᱡᱽ ᱨᱤᱱ ᱥᱴᱩᱰᱮᱱᱴ ᱠᱚ ᱵᱷᱚᱠᱩᱣᱟ ᱵᱮᱱᱟᱣ ᱞᱟᱹᱜᱤᱫ ᱰᱤᱰᱤ ᱠᱚᱞᱮᱡᱽ ᱨᱮ ᱢᱟᱭᱤᱠ ᱯᱚᱥᱟᱜᱚᱜ ᱮ ᱵᱷᱟᱥᱚᱬ ᱡᱚᱝ ᱠᱟᱱᱟ᱾ ମୋର ପୁଅ ଝିଅମାନେ ଆଦିବାସୀ ଡ୍ରେସ ପିନ୍ଧିକି ନାଚ ଗୀତ ପରିବେଷଣ କରୁଥିଲେ, ତାକୁ ମାନ୍ୟବର ଓଡ଼ିଶାର ମୁଖ୍ୟମନ୍ତ୍ରୀ ପ୍ରୋତ୍ସାହନ ଦେଉଛନ୍ତି। ଏ ହେଉଛି ଆମର ଗର୍ବ, ଏ ହେଉଛି ଆମର ଖୁସି। ତେଣୁ ସମୟ କମ୍ ଅଛି, ମୁଁ ବିଶେଷ ନେବିନି। ଆଜି ମୁଁ ଆମମାନଙ୍କ ପାଖରେ ବାର୍ତ୍ତା ରଖିବେ, ମୁଁ ଆଶା କରିବି ମୋର ଆଦିବାସୀ ଭାଇମାନେ, ମୋର ଆଦିବାସୀ ଭଉଣୀମାନେ, ଆମକୁ ସମୟକୁ ନେଇକି ଯିବା ପାଇଁ ପଡ଼ିବ। ଏ ଦେଶ ହେଉଛି ଆମର। ᱱᱚᱣᱟ ᱫᱤᱥᱚᱢ ᱦᱩᱭᱩᱜ ᱠᱟᱱᱟ ᱟᱵᱚᱣᱟᱜ᱾ ᱵᱟᱯᱨᱮ, ᱥᱩᱫᱟᱹᱢ ᱢᱟᱹᱨᱰᱤᱭᱟᱜ ᱢᱚᱪᱟ ᱠᱷᱚᱱ ᱱᱚᱣᱟ ᱠᱟᱛᱷᱟ ᱵᱟᱭ ᱥᱚᱵᱷᱟᱭᱮᱜᱼᱟ᱾ ᱱᱚᱣᱟ ᱟᱵᱚᱣᱟᱜ ᱫᱤᱥᱚᱢ ᱨᱮ ᱪᱷᱟᱹᱛᱤᱠᱟᱜ ᱜᱩᱞᱟᱢᱤ ᱟᱡ ᱱᱤᱡᱮ ᱠᱷᱩᱫ ᱮ ᱠᱚᱨᱟᱣ ᱡᱚᱝ ᱠᱟᱱᱟ ᱥᱩᱫᱟᱹᱢ ᱢᱟᱹᱨᱰᱤ᱾ ᱱᱚᱣᱟ ᱫᱤᱥᱚᱢ ᱡᱩᱫᱤ ᱟᱵᱚᱣᱟᱜ ᱠᱟᱱᱟ, ᱮᱱᱠᱷᱟᱱ ᱟᱵᱚᱣᱟᱜ ᱫᱤᱥᱚᱢ ᱨᱮ ᱟᱵᱚ ᱪᱮᱫᱟᱜ ᱠᱚ ᱵᱤᱥᱛᱷᱟᱯᱤᱛ ᱮᱫ ᱵᱚᱱᱟ? ᱟᱵᱚᱣᱟᱜ ᱫᱤᱥᱚᱢ ᱠᱷᱚᱱ ᱪᱮᱫᱟᱜ ᱦᱟᱡᱟᱨ ᱦᱟᱡᱟᱨ ᱠᱳᱴᱤ ᱴᱟᱠᱟ ᱨᱮᱱᱟᱝ ᱟᱭᱨᱚᱱ ᱠᱚ ᱞᱩᱴ ᱤᱫᱤ ᱡᱚᱝ ᱠᱟᱱᱟ? ᱱᱚᱰᱮ ᱨᱤᱱ ᱦᱚᱲ ᱧᱩ ᱫᱟᱜ ᱵᱟᱝ ᱠᱚ ᱧᱟᱢᱮᱜᱼᱟ᱾ ᱱᱚᱰᱮ ᱨᱤᱱ ᱦᱚᱲ ᱟᱹᱥᱩᱞᱚᱜ ᱞᱟᱹᱜᱤᱫ ᱠᱚ ᱢᱩᱥᱠᱤᱞᱚᱜ ᱠᱟᱱᱟ᱾ ᱱᱚᱣᱟ ᱨᱮᱱᱟᱝ ᱡᱚᱵᱟᱵ ᱥᱩᱫᱟᱹᱢ ᱢᱟᱹᱨᱰᱤ ᱴᱷᱮᱱ ᱢᱮᱱᱟᱜ ᱟᱠᱟᱫᱼᱟ? ᱪᱮ ᱡᱟᱦᱟᱸ ᱛᱤᱱᱟᱹᱝ ᱜᱮ ᱵᱤᱡᱮᱰᱤ ᱨᱤᱱ ᱱᱮᱛᱟ ᱢᱮᱱᱟᱜ ᱠᱚᱣᱟ, ᱱᱚᱣᱟ ᱨᱮᱱᱟᱝ ᱡᱚᱵᱟᱵ ᱟᱠᱚ ᱴᱷᱮᱱ ᱢᱮᱱᱟᱜ ᱟᱠᱟᱫᱼᱟ? ᱫᱚ ᱟᱵᱚᱣᱟᱜ ᱫᱤᱥᱚᱢ ᱠᱟᱱᱟ ᱱᱚᱣᱟ, ᱱᱚᱣᱟ ᱫᱤᱥᱚᱢ ᱨᱤᱱ ᱢᱩᱲᱚ ᱵᱟᱥᱤᱱᱫᱟ ᱠᱟᱱᱟ ᱵᱚ ᱟᱵᱚ᱾ ᱱᱚᱣᱟ ᱫᱤᱥᱚᱢ ᱟᱵᱚᱣᱟᱜ ᱠᱟᱱᱟ᱾ ᱱᱚᱣᱟ ᱫᱤᱥᱚᱢ ᱠᱷᱚᱱ ᱞᱟᱠᱷ ᱞᱟᱠᱷ ᱠᱳᱴᱤ ᱴᱟᱠᱟ ᱨᱮᱱᱟᱝ ᱥᱚᱢᱯᱚᱛᱤ ᱠᱚ ᱞᱩᱴᱮᱜᱼᱟ, ᱡᱮᱛᱮ ᱠᱚ ᱵᱟᱲᱟᱭ ᱟᱠᱟᱫᱼᱟ᱾ ᱢᱮᱱᱠᱷᱟᱱ ᱱᱩᱠᱩ ᱱᱚᱣᱟ ᱫᱤᱥᱚᱢ ᱨᱤᱱ ᱦᱚᱲ ᱦᱩᱭ ᱠᱟᱛᱮ ᱪᱮᱫ ᱦᱚᱸ ᱵᱟᱝ ᱮᱢᱟ ᱠᱚ ᱠᱟᱱᱟ, ᱪᱮ ᱪᱮᱫ ᱦᱚᱸ ᱵᱟᱝ ᱠᱚ ᱧᱟᱢᱮᱜᱼᱟ᱾ ᱥᱟᱨᱟ ᱜᱷᱟᱹᱲᱤᱡ ᱱᱩᱠᱩ ᱠᱚ ᱵᱤᱥᱛᱷᱟᱯᱤᱛ ᱟᱨ ᱵᱤᱥᱛᱷᱟᱯᱤᱛ ᱨᱮᱜᱮ ᱠᱚ ᱛᱟᱦᱮᱱ ᱠᱟᱱᱟ᱾ ᱦᱟᱞᱮ ᱰᱟᱞᱮ, ᱦᱟᱞᱮ ᱰᱟᱞᱮ ᱱᱩᱠᱩᱣᱟᱜ ᱡᱤᱭᱚᱱ, ᱱᱩᱠᱩᱣᱟᱜ ᱯᱩᱨᱟᱹ ᱯᱤᱲᱦᱤ ᱛᱟᱭᱚᱢ ᱯᱤᱲᱦᱤ ᱦᱟᱞᱮ ᱰᱟᱞᱮ ᱠᱟᱛᱮ ᱜᱮ ᱢᱮᱱᱟᱜ ᱟᱠᱟᱫ ᱠᱚᱣᱟ ᱱᱤᱛᱚᱝ ᱵᱷᱳᱨ, ᱡᱟᱦᱟᱸ ᱤᱫᱤ ᱠᱟᱛᱮ ᱱᱩᱠᱩ ᱵᱟᱝ ᱠᱚ ᱩᱛᱱᱟᱹᱣ ᱫᱟᱲᱮᱭᱟᱜ ᱠᱟᱱᱟ᱾ ᱟᱨ ᱱᱚᱰᱮ ᱥᱩᱫᱟᱹᱢ ᱢᱟᱹᱨᱰᱤ ᱵᱷᱟᱥᱚᱱ ᱡᱚᱝ ᱠᱟᱱᱟᱭ, ᱱᱚᱣᱟ ᱫᱤᱥᱚᱢ ᱟᱵᱚᱣᱟᱜ ᱠᱟᱱᱟ, ᱢᱩᱲ ᱵᱟᱥᱤᱱᱫᱟ ᱠᱟᱱᱟ ᱵᱚ᱾ ᱥᱚᱝᱥᱠᱨᱩᱛᱤᱢ ᱦᱤᱲᱤᱧ ᱠᱮ ᱠᱷᱟᱱ ᱵᱷᱟᱨᱚᱛ ᱨᱮᱱᱟᱝ ᱤᱛᱤᱦᱟᱥ ᱮᱢ ᱦᱤᱲᱤᱧᱟ᱾ ᱢᱮᱱᱠᱷᱟᱱ ᱵᱟᱝᱨᱤᱯᱚᱥᱤ ᱦᱚᱲ ᱵᱚᱠᱟᱢ ᱵᱮᱱᱟᱣ ᱠᱮᱫ ᱠᱚᱣᱟ᱾ ᱢᱮᱱᱠᱷᱟᱱ ᱱᱚᱰᱮ ᱠᱮᱣᱡᱷᱚᱨ ᱨᱮ ᱦᱮᱡ ᱠᱟᱛᱮ ᱵᱚᱠᱟᱧ ᱵᱮᱱᱟᱣ ᱠᱚᱣᱟ ᱢᱮᱱᱛᱮ ᱥᱩᱫᱟᱹᱢ ᱢᱟᱹᱨᱰᱤ ᱡᱟᱦᱟᱸᱢ ᱵᱷᱟᱹᱵᱤᱭᱮᱭᱟ, ᱱᱚᱣᱟ ᱛᱟᱭ ᱵᱷᱩᱞ ᱫᱷᱟᱨᱚᱱᱟ ᱠᱟᱱᱟ᱾ ᱵᱤᱨᱥᱟ ᱢᱩᱱᱰᱟ ᱫᱷᱟᱹᱨᱛᱤ ᱟᱵᱟ, ᱡᱮ ᱠᱚᱦᱤᱛᱤᱞᱮ ᱟᱵᱚᱣᱟᱜ ᱫᱤᱥᱚᱢ ᱟᱵᱚᱣᱟᱜ ᱨᱟᱡᱽ, ᱥᱤᱫᱚ ᱠᱟᱹᱱᱦᱩ ᱥᱟᱱᱛᱟᱞ ᱵᱤᱫᱽᱫᱨᱚᱦᱚ, 1857 ᱨᱮ ᱥᱤᱯᱟᱦᱤ ᱵᱤᱫᱽᱫᱨᱚᱦᱚ, 1855 ᱨᱮ ᱥᱟᱱᱛᱟᱞ ᱵᱤᱫᱽᱫᱨᱚᱦᱚ, ᱩᱞᱜᱩᱞᱟᱱ ᱪᱟᱹᱞᱩ ᱟᱠᱟᱱᱟ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱡᱚᱭᱯᱟᱞ ᱥᱤᱝ ᱢᱩᱱᱰᱟ ᱱᱟᱢ ᱟᱵᱚ ᱵᱚᱱ ᱥᱩᱱᱤᱪᱚᱱ ᱠᱤ ᱱᱟᱦᱤ? ᱵᱷᱟᱨᱚᱛ ᱵᱚᱨᱥᱚᱨ ᱯᱨᱚᱛᱷᱚᱢ ᱦᱚᱠᱤ ᱠᱮᱯᱴᱮᱱ, ᱡᱮ ᱵᱷᱟᱨᱚᱛ ᱵᱚᱨᱥᱚ ᱜᱚᱨᱵᱚ ᱠᱚᱨᱮ᱾ 1928 ᱢᱚᱥᱤᱦᱟᱨᱮ ᱚᱞᱚᱥᱴᱚᱱ ᱰᱟᱢ ᱨᱮ ᱡᱮᱛᱮᱵᱮᱞᱮ ᱥᱟᱢᱟᱨ ᱚᱞᱤᱢᱯᱤᱠ ᱦᱮᱞᱟ, ᱵᱷᱟᱨᱚᱛ ᱵᱚᱨᱥᱚ ᱯᱨᱚᱛᱷᱚᱢ ᱜᱳᱞᱰ ᱢᱮᱰᱟᱞ ᱯᱟᱭᱞᱟ under the leadership of Jaipal Singh Munda. ଗୁଗୁଲ ଦେଖିଦେବେ ଆପଣମାନେ, ମୋ ପିଲାମାନେ। ମୁଁ ଭାବୁଛି ଆପଣମାନେ ଇତିହାସକୁ ଭୁଲି ଯାଉଛନ୍ତି। ᱱᱚᱰᱮ ᱡᱮ ᱟᱵᱚᱣᱟᱜ ᱫᱤᱥᱚᱢ ᱟᱵᱚᱣᱟᱜ ᱨᱟᱡᱽ ᱱᱟᱨᱟᱭ ᱞᱟᱜᱟᱣᱮᱜᱼᱟ ᱥᱩᱫᱟᱹᱢ ᱢᱟᱹᱨᱰᱤ᱾ ᱥᱩᱫᱟᱹᱢ ᱢᱟᱹᱨᱰᱤ ᱵᱟᱲᱟᱭ ᱟᱠᱟᱫ ᱟᱵᱚᱣᱟᱜ ᱫᱤᱥᱚᱢ ᱚᱠᱟ ᱠᱟᱱᱟ, ᱟᱵᱚᱣᱟᱜ ᱨᱟᱡᱽ ᱫᱚ ᱚᱠᱟ ᱠᱚ ᱢᱮᱛᱟᱜᱟᱜᱼᱟ, ᱚᱠᱟ ᱨᱟᱡᱽ ᱛᱮ ᱟᱵᱚ ᱵᱚ ᱪᱟᱞᱟᱜᱼᱟ, ᱱᱚᱣᱟ ᱥᱩᱫᱟᱹᱢ ᱢᱟᱹᱨᱰᱤ ᱵᱟᱲᱟᱭ ᱟᱠᱟᱫ ᱪᱮ? ᱟᱨ ᱱᱚᱰᱮ ᱜᱤᱫᱽᱨᱟᱹᱭ ᱢᱮᱛᱟ ᱠᱚ ᱠᱟᱱᱟ ᱫᱚ, ᱜᱩᱜᱚᱞ ᱧᱮᱞ ᱯᱮ, ᱟᱵᱚᱣᱟᱜ ᱤᱛᱤᱦᱟᱥ ᱯᱮ ᱦᱤᱲᱤᱧᱮᱜᱼᱟ᱾ ᱥᱩᱫᱟᱹᱢ ᱢᱟᱹᱨᱰᱤ ᱟᱡ ᱤᱛᱤᱦᱟᱥ ᱮ ᱩᱭᱦᱟᱹᱨ ᱟᱠᱟᱫ ᱪᱮ ᱟᱡᱟᱜ ᱤᱛᱤᱦᱟᱥ? ᱫᱚᱞᱟᱞᱤ ᱨᱮᱱᱟᱝ ᱤᱛᱤᱦᱟᱥ ᱛᱟᱭ ᱡᱟᱦᱟᱸ ᱢᱮᱱᱟᱜᱼᱟ, ᱱᱚᱣᱟ ᱟᱡ ᱮ ᱩᱭᱦᱟᱹᱨ ᱟᱠᱟᱫ? ᱡᱚᱭᱯᱟᱞ ᱥᱤᱝ ᱟᱜ ᱠᱟᱛᱷᱟᱭ ᱞᱟᱹᱭᱮᱜᱼᱟ᱾ ᱡᱚᱭᱯᱟᱞ ᱥᱤᱝ ᱟᱜ ᱪᱮᱫ ᱫᱟᱹᱵᱤ ᱛᱟᱭ ᱛᱟᱦᱮᱸ ᱠᱟᱱᱟ, ᱚᱱᱟᱭ ᱵᱟᱲᱟᱭ ᱟᱠᱟᱫ ᱥᱩᱫᱟᱹᱢ ᱢᱟᱹᱨᱰᱤ? ᱟᱵᱚᱣᱟᱜ ᱫᱤᱥᱚᱢ, ᱟᱵᱚᱣᱟᱜ ᱨᱟᱡᱽ, ᱵᱤᱨᱥᱟ ᱢᱩᱱᱰᱟ ᱦᱟᱜ ᱱᱟᱨᱟ ᱠᱟᱛᱷᱟᱭ ᱞᱟᱹᱭᱮᱜᱼᱟ᱾ ᱢᱮᱱᱠᱷᱟᱱ ᱱᱚᱰᱮ ᱢᱟ ᱟᱵᱚᱣᱟᱜ ᱫᱤᱥᱚᱢ ᱨᱮ ᱪᱷᱟᱹᱛᱤᱠ ᱨᱟᱡᱽ ᱮ ᱞᱟᱹᱜᱩ ᱟᱠᱟᱫ ᱥᱩᱫᱟᱹᱢ ᱢᱟᱹᱨᱰᱤ᱾ ᱪᱷᱟᱹᱛᱤᱠ ᱠᱚᱭᱤᱡ ᱮᱡᱮᱱᱴ, ᱪᱷᱟᱹᱛᱤᱠ ᱠᱚᱭᱤᱡ ᱫᱚᱞᱟᱞ ᱵᱮᱱᱟᱣ ᱠᱟᱛᱮᱫ ᱟᱵᱚᱣᱟᱜ ᱫᱤᱥᱚᱢ ᱨᱮ ᱨᱟᱡᱽ ᱮ ᱪᱟᱹᱞᱩ ᱟᱠᱟᱫ ᱥᱩᱫᱟᱹᱢ ᱢᱟᱹᱨᱰᱤ᱾ ᱟᱨ ᱱᱚᱰᱮ ᱵᱷᱟᱥᱚᱱᱮᱜᱼᱟᱭ, ᱢᱟᱭᱤᱠ ᱯᱚᱥᱟᱜᱚᱜ ᱜᱮᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱥᱩᱫᱟᱹᱢ ᱢᱟᱹᱨᱰᱤ ᱟᱹᱰᱤ ᱦᱚᱲ ᱵᱷᱚᱠᱩᱣᱟᱭ ᱵᱮᱱᱟᱣ ᱠᱮᱫ ᱠᱚᱣᱟ, ᱞᱟᱜᱟᱛᱟᱨ ᱵᱷᱚᱠᱩᱣᱟᱭ ᱵᱮᱱᱟᱣ ᱟᱹᱜᱩ ᱟᱠᱟᱫ ᱠᱚᱣᱟ᱾ ᱢᱮᱱᱠᱷᱟᱱ ᱱᱤᱛᱚᱝ ᱦᱚᱲ ᱠᱚ ᱵᱩᱡᱷᱟᱹᱣ ᱧᱟᱢᱮᱜᱼᱟ ᱟᱨ ᱡᱟᱜᱟ ᱡᱟᱜᱟ ᱨᱮ ᱟᱡᱟᱜ ᱵᱤᱨᱳᱫᱷ ᱨᱮ ᱢᱚᱨᱪᱟ ᱠᱚᱦᱚᱸ ᱧᱮᱞ ᱧᱟᱢᱚᱜ ᱠᱟᱱᱟ, ᱪᱮ ᱟᱡᱟᱜ ᱵᱤᱨᱳᱫᱷ ᱨᱮ ᱟᱣᱟᱡᱽ ᱧᱮᱞ ᱧᱟᱢᱚᱜ ᱠᱟᱱᱟ᱾ ᱵᱟᱲᱟᱭᱚᱜ ᱠᱟᱱᱟ ᱱᱚᱣᱟ ᱦᱤᱡᱩᱜ ᱠᱟᱱ ᱤᱞᱮᱠᱥᱚᱱ ᱨᱮ ᱥᱩᱫᱟᱹᱢ ᱢᱟᱹᱨᱰᱤᱭᱟᱜ ᱠᱷᱮᱞ ᱛᱚᱢᱟᱢᱚᱜᱼᱟ ᱢᱮᱱᱛᱮ᱾ ᱱᱚᱣᱟ ᱥᱩᱫᱟᱹᱢ ᱢᱟᱹᱨᱰᱤᱭᱟᱜ ᱡᱩᱢᱞᱟ ᱵᱷᱟᱥᱚᱱ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱪᱮᱱᱮᱞ ᱚᱠᱚᱭ ᱠᱚ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱵᱚ ᱥᱟᱵᱥᱠᱨᱟᱭᱤᱵ ᱠᱟᱜ ᱢᱟ, ᱟᱨ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ ᱱᱩᱠᱩ ᱚᱠᱟ ᱞᱮᱠᱟ ᱠᱚ ᱵᱷᱟᱥᱚᱱᱮᱜᱼᱟ ᱟᱨ ᱠᱟᱹᱢᱤ ᱛᱟᱠᱚ ᱚᱠᱟ ᱞᱮᱠᱟ ᱛᱟᱦᱮᱱ ᱠᱟᱱᱟ᱾